ᱪᱚᱞᱚ᱾ ᱢᱮᱨ, ᱟᱢ ᱞᱟᱹᱭ ᱛᱟᱵᱚᱱ ᱢᱮ᱾ ᱦᱟᱭ, ᱦᱮᱞᱳ, ᱥᱟᱱᱟᱢ ᱠᱚᱜᱮ ᱛᱟᱵᱚ ᱯᱩᱭᱞᱩ ᱨᱮ ᱡᱚᱦᱟᱨ᱾ ᱛᱚ, ᱛᱮᱦᱮᱧᱟᱜ ᱵᱷᱤᱰᱤᱭᱳ ᱫᱚ ᱰᱮᱞᱤ ᱜᱮ ᱱᱚᱜᱼᱚ ᱱᱚᱝᱠᱟ ᱵᱷᱤᱰᱤᱭᱳ ᱠᱚᱢᱟᱞᱮ ᱵᱮᱱᱟᱣᱮᱫ ᱜᱮᱭᱟ᱾ ᱦᱳᱭ᱾ ᱛᱚ, ᱛᱮᱦᱮᱧᱟᱜ ᱵᱷᱤᱰᱤᱭᱳ ᱫᱚ ᱱᱟᱦᱟᱜ ᱠᱤᱪᱷᱤ ᱤᱭᱩᱱᱤᱠ ᱧᱚᱜ ᱜᱮᱭᱟ᱾ ᱤᱭᱩᱱᱤᱠ ᱧᱚᱜ ᱜᱮᱭᱟ᱾ ᱟᱞᱟᱜᱽ ᱧᱚᱜ ᱜᱮᱭᱟ᱾ ᱟᱨ ᱛᱮᱦᱮᱧᱟᱜ ᱵᱷᱤᱰᱤᱭᱳ ᱨᱮᱢᱟ ᱱᱚᱜᱼᱚᱭ ᱟᱹᱰᱤ ᱜᱟᱱ ᱦᱚᱲ ᱯᱮ ᱧᱮᱞᱮᱫ ᱞᱮᱭᱟ᱾ ᱦᱮᱸ᱾ ᱢᱟᱱᱮ ᱟᱞᱮ ᱠᱤᱪᱷᱤ ᱜᱟᱱ ᱢᱟᱱᱮ ᱠᱷᱟᱪᱚᱱ ᱜᱨᱩᱯ ᱢᱮᱱᱟᱜ ᱞᱮᱭᱟ᱾ ᱦᱟᱱᱛᱮ ᱠᱮᱢᱮᱨᱟ ᱢᱮ᱾ ᱟᱨ ᱱᱚᱰᱮ ᱥᱟᱨ ᱛᱟᱹᱠᱤᱱ ᱢᱮᱱᱟᱜ ᱠᱤᱱᱟ᱾ ᱦᱮᱸ᱾ ᱟᱞᱮ ᱱᱚᱰᱮ ᱢᱮᱱᱮᱡᱚᱨ ᱥᱟᱨ ᱛᱟᱹᱠᱤᱱ ᱢᱮᱱᱟᱜ ᱠᱤᱱᱟ, ᱵᱟᱵᱞᱩ ᱥᱟᱨ, ᱵᱟᱯᱚ ᱥᱟᱨ, ᱚᱱᱟ ᱥᱟᱶᱛᱮ ᱴᱷᱟᱹᱠᱩᱨ ᱫᱟ ᱠᱚ, ᱟᱞᱮ ᱟᱵᱚ ᱞᱤᱡᱮᱱᱰ ᱟᱨᱴᱤᱥᱴ ᱨᱟᱫᱷᱟᱱᱟᱛᱷ ᱥᱟᱨ ᱛᱟᱹᱠᱤᱱ ᱢᱮᱱᱟᱜ ᱠᱤᱱᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱚᱱᱟ ᱠᱷᱟᱹᱛᱤᱨ ᱤᱭᱩᱱᱤᱠ ᱞᱤᱧ ᱞᱟᱹᱭᱮᱜᱼᱟ, ᱚᱱᱟ ᱠᱷᱟᱹᱛᱤᱨ ᱵᱷᱮᱜᱟᱨ ᱧᱚᱜ ᱞᱤᱧ ᱞᱟᱹᱭᱮᱜᱼᱟ᱾ ᱟᱞᱮ ᱛᱤᱞᱠᱟᱹ ᱵᱟᱵᱟ ᱚᱯᱮᱨᱟ 2025-2026 ᱥᱤᱡᱤᱱ ᱨᱮ ᱯᱷᱟᱭᱱᱟᱞᱤ 100ᱴᱤ ᱯᱨᱳᱜᱨᱟᱢ, ᱢᱮᱱᱫᱚ 100ᱴᱤ ᱯᱨᱳᱜᱨᱟᱢ ᱮ ᱠᱚᱢᱯᱞᱤᱴ ᱠᱮᱜᱼᱟ᱾ ᱦᱳᱭ᱾ ᱥᱮᱧᱪᱩᱨᱤ ᱦᱩᱭᱱᱟ᱾ ᱥᱮᱧᱪᱩᱨᱤ ᱦᱩᱭᱱᱟ᱾ ᱚᱱᱟ ᱦᱚᱸ ᱛᱮᱦᱮᱧ ᱫᱚ ᱱᱟᱦᱟᱜ ᱞᱮ ᱡᱟᱛᱨᱟ ᱠᱮᱜᱼᱟ᱾ ᱱᱚᱣᱟ ᱫᱚ ᱯᱟᱠᱴᱤᱭᱟᱹ᱾ ᱯᱟᱠᱴᱤᱭᱟᱹ᱾ ᱚᱱᱟ ᱫᱚ ᱥᱟᱨᱚᱥᱠᱚᱬᱟ ᱯᱟᱠᱴᱤᱭᱟᱹ ᱡᱟᱦᱟᱸ ᱠᱚ ᱞᱟᱹᱭᱮᱜᱼᱟ, ᱱᱚᱣᱟ ᱡᱟᱭᱜᱟ ᱨᱮ᱾ ᱟᱫᱚ ᱚᱱᱠᱟ ᱫᱚ ᱦᱩᱱᱟᱹᱝ ᱱᱚᱣᱟ ᱯᱟᱠᱴᱤᱭᱟᱹ ᱫᱚ, ᱯᱟᱠᱴᱤᱭᱟᱹ ᱛᱮᱫᱚ ᱦᱩᱱᱟᱹᱝ 104-5 ᱥᱮᱫ ᱛᱟᱵᱚ ᱦᱩᱭ ᱠᱚᱜᱼᱟ ᱥᱮ? ᱦᱳᱭ, ᱦᱳᱭ, 104 ᱜᱟᱱ ᱦᱩᱭ ᱠᱚᱜᱼᱟ᱾ ᱟᱫᱚ ᱠᱤᱪᱷᱤ ᱜᱟᱱ ᱱᱟᱦᱟᱜ ᱚᱱᱮ ᱫᱟᱜ ᱡᱟᱹᱲᱤ ᱠᱷᱟᱹᱛᱤᱨ ᱛᱮ ᱠᱮᱱᱥᱮᱞ ᱞᱮᱱᱟ᱾ ᱟᱫᱚ ᱫᱟᱜ ᱡᱟᱹᱲᱤ ᱠᱷᱟᱹᱛᱤᱨ ᱛᱮ ᱡᱟᱦᱟᱸ ᱠᱚ ᱠᱮᱱᱥᱮᱞ ᱞᱮᱱᱟ, ᱛᱚ ᱚᱱᱟ ᱦᱤᱥᱟᱹᱵ ᱛᱮ ᱱᱟᱦᱟᱜ ᱱᱚᱛᱮ ᱛᱟᱭᱚᱢ ᱧᱚᱜ ᱮᱱᱟ᱾ ᱟᱫᱚ ᱛᱚ ᱱᱚᱰᱮ ᱩᱛᱟᱹᱨ ᱛᱟᱞᱮ ᱱᱟᱦᱟᱜ 100ᱴᱤ ᱯᱨᱳᱜᱨᱟᱢ ᱠᱚᱢᱯᱞᱤᱴ ᱮᱱᱟ᱾ ᱢᱟᱱᱮ ᱯᱟᱠᱴᱤᱭᱟᱹ ᱥᱟᱨᱚᱥᱠᱚᱬᱟ ᱨᱮ ᱱᱟᱦᱟᱜ᱾ ᱦᱳᱭ, ᱯᱟᱠᱴᱤᱭᱟᱹ ᱥᱟᱨᱚᱥᱠᱚᱬᱟ ᱨᱮ ᱛᱟᱞᱮ 100ᱴᱤ ᱠᱚᱢᱯᱞᱤᱴ ᱮᱱᱟ᱾ ᱠᱚᱢᱯᱞᱤᱴ ᱮᱱᱟ᱾ ᱟᱫᱚ ᱡᱟᱦᱳ, ᱟᱹᱰᱤ ᱠᱩᱥᱤ, ᱟᱹᱰᱤ ᱨᱟᱹᱥᱠᱟᱹ ᱞᱮ ᱵᱩᱡᱷᱟᱹᱣᱮᱜᱼᱟ᱾ ᱩᱱᱟᱹᱜ ᱡᱳᱨ ᱞᱮ ᱢᱮᱦᱱᱚᱛ ᱠᱮᱜᱼᱟ, ᱟᱨ ᱱᱚᱣᱟ ᱠᱚᱫᱚ ᱡᱚᱛᱚ ᱟᱯᱮᱭᱟᱜ ᱩᱱᱟᱹᱜ ᱫᱩᱞᱟᱹᱲ ᱯᱮ ᱮᱢᱚᱜ ᱠᱟᱱᱟ, ᱚᱱᱟ ᱠᱷᱟᱹᱛᱤᱨ ᱛᱮ ᱩᱱᱟᱹᱜ ᱱᱚᱣᱟ ᱠᱚᱥᱴᱚ ᱠᱚ ᱟᱞᱮ ᱵᱟᱞᱮ ᱴᱷᱤᱠᱟᱹ ᱫᱟᱲᱮᱭᱟᱫᱟ᱾ ᱦᱮᱸ, ᱦᱮᱸ᱾ ᱢᱟᱱᱮ ᱛᱤᱥ ᱨᱮ 100ᱴᱤ ᱯᱨᱳᱜᱨᱟᱢ ᱞᱮ ᱠᱚᱢᱯᱞᱤᱴ ᱠᱮᱜᱼᱟ, ᱵᱟᱵᱚ ᱴᱷᱤᱠᱟᱹ ᱫᱟᱲᱮᱭᱟᱫᱟ᱾ ᱵᱟᱝ, ᱢᱚᱴᱷᱮ ᱜᱮ ᱵᱟᱝ᱾ ᱦᱳᱭ᱾ ᱡᱟᱦᱟᱸ ᱨᱮᱜᱮ ᱯᱨᱳᱜᱨᱟᱢ ᱦᱩᱭᱱᱟ, ᱚᱸᱰᱮ ᱜᱮ ᱥᱟᱨᱦᱟᱣ ᱧᱟᱢ ᱟᱠᱟᱱᱟ᱾ ᱟᱨ ᱦᱳᱭ, ᱦᱳᱭ᱾ ᱵᱚᱭᱦᱟ ᱠᱚ ᱟᱹᱰᱤ ᱟᱹᱰᱤ ᱥᱟᱨᱦᱟᱣ᱾ ᱟᱨ ᱢᱟᱱᱮ ᱠᱟᱹᱢᱤ ᱠᱟᱱ ᱜᱮᱭᱟᱞᱮ, ᱟᱹᱰᱤ ᱡᱳᱨ ᱞᱮ ᱯᱚᱨᱤᱥᱨᱚᱢᱚᱭᱮᱫᱼᱟ᱾ ᱧᱤᱫᱟᱹ ᱚᱱᱤᱫᱽᱨᱟ ᱫᱚ ᱟᱹᱰᱤ ᱤᱭᱟᱹ ᱠᱟᱛᱷᱟ ᱫᱚ ᱵᱟᱝ ᱠᱟᱱᱟ᱾ ᱛᱚ ᱩᱱᱟᱹᱜ ᱯᱚᱨᱤᱥᱨᱚᱢ ᱠᱟᱛᱮ ᱨᱮᱦᱚᱸ ᱟᱞᱮ ᱚᱱᱟ ᱠᱚᱥᱴᱚ ᱫᱚ ᱵᱟᱞᱮ ᱴᱷᱤᱠᱟᱹ ᱫᱟᱲᱮᱭᱟᱫᱟ᱾ ᱡᱚᱛᱚ ᱱᱚᱣᱟ ᱠᱚᱫᱚ ᱟᱯᱮᱭᱟᱜ ᱫᱩᱞᱟᱹᱲ ᱠᱷᱟᱹᱛᱤᱨ ᱛᱮ᱾ ᱟᱨ ᱠᱚᱢᱤᱴᱤ ᱠᱚᱦᱚᱸ, ᱠᱚᱢᱤᱴᱤ ᱵᱚᱭᱦᱟ ᱠᱚ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱜᱼᱟ, ᱠᱚᱢᱤᱴᱤ ᱵᱚᱭᱦᱟ ᱠᱚᱦᱚᱸ ᱟᱹᱰᱤ ᱟᱹᱰᱤ ᱥᱟᱨᱦᱟᱣ ᱞᱤᱧ ᱪᱟᱞ ᱟᱯᱮᱭᱟ ᱤᱧ ᱯᱟᱦᱴᱟ ᱠᱷᱚᱱ, ᱥᱟᱶᱛᱮ ᱟᱞᱮ ᱛᱤᱞᱠᱟᱹ ᱵᱟᱵᱟ ᱚᱯᱮᱨᱟ ᱨᱮᱱ ᱥᱟᱱᱟᱢ ᱥᱴᱟᱯ ᱯᱟᱦᱴᱟ ᱠᱷᱚᱱ, ᱦᱮᱸ ᱪᱮ? ᱟᱨ ᱥᱟᱨ ᱛᱤᱠᱤᱱ ᱢᱤᱫ ᱵᱟᱨ ᱯᱚᱫ ᱠᱟᱛᱷᱟ ᱠᱤᱱ ᱞᱟᱹᱭᱟ᱾ ᱥᱟᱨ, ᱛᱮᱦᱮᱧ ᱟᱵᱚ 100ᱴᱤ ᱯᱨᱳᱜᱨᱟᱢ ᱠᱚᱢᱯᱞᱤᱴ ᱮᱱᱟ, ᱟᱨ ᱛᱤᱞᱠᱟᱹ ᱵᱟᱵᱟ ᱚᱯᱮᱨᱟ ᱨᱮᱱᱟᱜ ᱦᱚᱸ ᱱᱚᱜᱼᱚᱭ 4-5 ᱵᱚᱨᱥᱚ ᱦᱩᱭᱮᱱᱟ᱾ ᱱᱮᱥᱚᱜ 2025 ᱥᱤᱡᱤᱱ ᱨᱮ ᱱᱟᱦᱟᱜ ᱯᱷᱟᱥᱴ ᱴᱟᱭᱤᱢ 100ᱴᱤ ᱯᱨᱳᱜᱨᱟᱢ ᱮ ᱞᱮᱵᱮᱫ ᱠᱮᱜᱼᱟ᱾ ᱟᱫᱚ ᱚᱱᱟ ᱠᱚ ᱤᱫᱤ ᱠᱟᱛᱮ ᱛᱤᱱᱟᱹᱜ ᱠᱩᱥᱤ ᱨᱟᱹᱥᱠᱟᱹ ᱢᱮᱱᱟᱜ ᱵᱤᱱᱟ, ᱥᱟᱶᱛᱮ ᱪᱮᱫ ᱠᱚᱵᱤᱱ ᱞᱟᱹᱭ ᱧᱚᱜᱟ? ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ᱾ ᱟᱹᱞᱤᱧ ᱜᱮ ᱮᱢᱰᱤ ᱛᱤᱞᱠᱟᱹ ᱵᱟᱵᱟ ᱚᱯᱮᱨᱟ ᱠᱚᱠᱲᱮᱥᱟᱨ᱾ ᱱᱮᱥ 2025-26 ᱨᱮ ᱟᱨ ᱱᱚᱣᱟ ᱯᱟᱠᱴᱤᱭᱟ ᱥᱟᱨᱚᱥ ᱠᱚᱬᱮ ᱨᱮ 100ᱴᱤ ᱯᱮᱱᱰᱮᱞ ᱠᱚᱢᱯᱞᱤᱴ ᱦᱩᱭᱮᱱᱟ᱾ ᱢᱮᱱᱠᱷᱟᱱ ᱫᱚ 4 ᱵᱚᱨᱥᱚ ᱦᱩᱭᱮᱱᱟ, 5 ᱵᱚᱨᱥᱚ ᱪᱟᱹᱞᱩ ᱟᱠᱟᱱᱟ᱾ ᱦᱳᱭ᱾ 4 ᱵᱚᱨᱥᱚ 100 ᱫᱚ ᱱᱟᱦᱟᱜ ᱛᱤᱥ ᱨᱮ ᱵᱟᱞᱮ ᱯᱩᱨᱟᱹᱣ ᱞᱮᱜᱼᱟ᱾ ᱱᱮᱥ ᱫᱚ ᱱᱟᱦᱟᱜ ᱞᱮ ᱯᱩᱨᱟᱹᱣ ᱠᱟᱜ᱾ ᱤᱱᱟᱹ ᱛᱮᱜᱮ ᱨᱟᱹᱥᱠᱟᱹ ᱜᱮᱞᱤᱧ ᱵᱩᱡᱷᱟᱹᱣᱮᱜᱼᱟ᱾ ᱟᱫᱚ ᱥᱟᱨ, 100ᱴᱤ ᱢᱟᱵᱚ ᱯᱩᱨᱟᱹᱣ ᱠᱮᱜᱼᱟ᱾ ᱟᱫᱚ ᱟᱞᱮ ᱜᱤᱫᱽᱨᱟᱹ ᱠᱚ ᱪᱮᱫ ᱠᱚᱵᱤᱱ ᱧᱟᱢ ᱦᱳᱭ, 100ᱴᱤ ᱯᱩᱨᱟᱹᱣ ᱠᱟᱛᱮ ᱤᱧ ᱢᱟᱲᱟᱝ ᱨᱤᱧ ᱞᱟᱹᱭ ᱠᱟᱜᱼᱟ, ᱟᱵᱚ ᱢᱟ ᱦᱟᱱᱮ ᱯᱮᱭᱟ ᱢᱟᱲᱟᱝ ᱨᱮ ᱯᱩᱨᱟᱹᱣ ᱠᱟᱜᱼᱟ, ᱫᱟᱜ ᱡᱟᱹᱲᱤ ᱛᱮ ᱵᱟᱝ ᱯᱩᱨᱟᱹᱣ ᱞᱮᱱᱠᱷᱟᱱ ᱫᱚ ᱴᱟᱭᱤᱢ ᱯᱩᱨᱟᱹᱣ ᱮᱱᱟ᱾ ᱦᱳᱭ᱾ ᱟᱫᱚ ᱦᱟᱱᱟ ᱜᱮ ᱠᱟᱹᱥᱤ ᱡᱤᱞ ᱜᱮ᱾ 100ᱴᱤ ᱯᱩᱨᱟᱹᱣ ᱨᱮᱭᱟᱜ ᱫᱚ ᱢᱟᱲᱟᱝ ᱨᱮ ᱥᱟᱨ ᱛᱤᱠᱤᱱ ᱜᱮ ᱞᱟᱹᱭ ᱞᱮᱫ ᱛᱟᱦᱮᱸᱫ᱾ ᱢᱟ ᱞᱟᱹᱭ ᱡᱟᱦᱟᱸ ᱦᱤᱞᱳᱜ 100ᱴᱤ ᱵᱚᱱ ᱯᱩᱨᱟᱹᱣᱟ, ᱦᱮᱸ, ᱤᱱᱟᱹ ᱦᱤᱞᱳᱜ ᱫᱚ ᱦᱟᱸᱜ ᱠᱟᱹᱥᱤ ᱯᱩᱨᱟᱹ ᱡᱤᱞ ᱜᱮ᱾ ᱢᱚᱴᱚᱱ ᱪᱮᱛᱟᱱ ᱨᱮᱜᱮ ᱦᱩᱭᱩᱜ ᱛᱟᱵᱚᱱᱟ᱾ ᱦᱳᱭ, ᱦᱳᱭ, ᱦᱳᱭ᱾ ᱠᱟᱹᱥᱤ ᱡᱤᱞ ᱜᱮ ᱡᱚᱛᱚ᱾ ᱯᱩᱱᱭᱟ ᱠᱟᱴᱟ᱾ ᱦᱮᱸ᱾ ᱯᱩᱱᱭᱟ ᱠᱟᱴᱟ᱾ ᱦᱳᱭ᱾ ᱟᱨ ᱵᱟᱯᱚ ᱥᱟᱨ ᱟᱨ ᱵᱟᱵᱞᱩ ᱥᱟᱨ, ᱟᱹᱵᱤᱱ ᱢᱟᱱᱮ ᱢᱤᱫ ᱯᱚᱫ ᱛᱮ ᱡᱟᱦᱟᱱᱟᱜ ᱜᱮ ᱞᱟᱹᱭ ᱧᱚᱜ ᱵᱤᱱ ᱢᱟ᱾ ᱟᱹᱵᱤᱱ ᱛᱤᱱᱟᱹᱜ ᱠᱩᱥᱤ ᱨᱟᱹᱥᱠᱟᱹ ᱢᱮᱱᱟᱜ ᱵᱤᱱᱟ? ᱟᱹᱵᱤᱱ ᱢᱟ ᱯᱩᱭᱞᱩ ᱠᱚᱨᱮ ᱠᱷᱚᱱ ᱢᱮᱱᱟᱜ ᱵᱤᱱᱟ, ᱱᱚᱣᱟ ᱛᱤᱞᱠᱟᱹ ᱵᱟᱵᱟ ᱥᱟᱶᱛᱮ ᱡᱚᱯᱲᱟᱣ ᱢᱮᱱᱟᱜ ᱟᱠᱟᱫ ᱵᱤᱱᱟ᱾ ᱢᱟ᱾ ᱥᱟᱱᱟᱢ ᱠᱚᱜᱮ ᱡᱚᱦᱟᱨ᱾ ᱛᱚ ᱢᱮᱱᱮᱡᱟᱨ ᱨᱮᱭᱟᱜ ᱫᱟᱭᱤᱛᱛᱚ ᱢᱟ ᱟᱹᱰᱤ ᱜᱟᱱ ᱜᱮ ᱦᱟᱢᱟᱞᱟ᱾ ᱛᱚ 4 ᱵᱚᱨᱥᱚ ᱨᱮᱭᱟᱜ ᱠᱚᱥᱴᱚ 5 ᱵᱚᱨᱥᱚ ᱨᱮ ᱯᱩᱨᱟᱹᱭᱮᱱᱟ᱾ ᱚᱱᱟ ᱦᱚᱸ ᱟᱯᱮ ᱠᱚ ᱤᱫᱤ ᱠᱟᱛᱮ ᱧᱮᱧᱮᱞᱤᱭᱟᱹ ᱠᱚᱢᱤᱴᱤ, ᱛᱚ ᱚᱱᱟ ᱥᱟᱶᱛᱮ ᱟᱞᱮᱭᱟᱜ ᱠᱚᱥᱴᱚ ᱡᱟᱦᱳᱠ ᱱᱚᱝᱠᱟ ᱜᱮ ᱯᱨᱚᱛᱮᱠ ᱵᱚᱪᱷᱚᱨ ᱱᱚᱜᱼᱚᱭ 5 ᱵᱚᱨᱥᱚ, 6 ᱵᱚᱨᱥᱚ, 7 ᱵᱚᱨᱥᱚ ᱡᱟᱦᱟᱸ ᱜᱮ ᱯᱟᱨᱴᱤ ᱪᱟᱞᱟᱜ ᱚᱱᱠᱟ ᱜᱮ ᱫᱩᱞᱟᱹᱲ ᱮᱢᱟ ᱞᱮᱯᱮ᱾ ᱵᱟᱥ᱾ ᱤᱱᱟᱹᱜᱮ ᱟᱹᱞᱤᱧ ᱯᱟᱦᱴᱟ ᱠᱷᱚᱱ ᱱᱮᱦᱚᱨ᱾ ᱦᱳᱭ, ᱦᱳᱭ, ᱦᱳᱭ᱾ ᱡᱟᱹᱥᱛᱤ ᱠᱚᱨᱮ ᱫᱚ ᱧᱮᱧᱮᱞᱤᱭᱟᱹ ᱦᱚᱲ ᱴᱷᱮᱱ᱾ ᱧᱮᱧᱮᱞᱤᱭᱟᱹ ᱦᱚᱲ ᱠᱚ ᱥᱟᱶᱛᱮ᱾ ᱦᱮᱸ, ᱡᱚᱦᱟᱨ᱾ ᱦᱳᱭ, ᱦᱳᱭ᱾ ᱛᱚ ᱱᱚᱜᱼᱚᱭ ᱱᱚᱝᱠᱟ ᱠᱟᱛᱷᱟ ᱛᱟᱞᱮ᱾ ᱟᱫᱚ ᱡᱟᱦᱟᱸ ᱱᱟᱦᱟᱜ ᱱᱚᱣᱟ 100ᱴᱤ ᱯᱨᱳᱜᱨᱟᱢ ᱠᱩᱥᱤ ᱛᱮ ᱱᱟᱦᱟᱜ ᱡᱟᱦᱟᱸ ᱱᱟᱦᱟᱜ ᱡᱟᱢᱠᱟᱣᱟ, ᱚᱱᱟ ᱵᱷᱤᱰᱤᱭᱳ ᱫᱚ ᱦᱟᱸᱜ ᱵᱷᱮᱜᱟᱨ ᱛᱮ ᱦᱤᱡᱩᱜᱼᱟ᱾ ᱵᱷᱮᱜᱟᱨ ᱛᱮ ᱩᱰᱩᱠᱚᱜᱼᱟ, ᱦᱳᱭ᱾ ᱚᱠᱟ ᱞᱮᱠᱟ ᱱᱟᱜ ᱠᱤᱱ ᱡᱟᱢᱠᱟᱣ ᱦᱚᱪᱚᱭᱮᱫ ᱞᱮᱭᱟ, ᱚᱱᱟ ᱫᱚ ᱥᱟᱨ ᱛᱟᱹᱠᱤᱱ ᱜᱮ ᱱᱟᱦᱟᱜ ᱠᱤᱱ ᱵᱟᱰᱟᱭᱟ᱾ ᱯᱩᱨᱟᱹ ᱡᱟᱢᱠᱟᱣ ᱜᱮ ᱡᱟᱢᱠᱟᱣ᱾ ᱟᱨ ᱛᱮᱦᱮᱧ ᱫᱚ ᱱᱟᱦᱟᱜ ᱛᱟᱵᱚᱱ ᱱᱚᱣᱟ ᱯᱟᱠᱴᱤᱭᱟᱹ ᱨᱮ ᱢᱮᱱᱟᱜ ᱞᱮᱭᱟ, ᱟᱨ ᱛᱮᱦᱮᱧ ᱫᱷᱤᱱᱟᱹᱝ ᱫᱚ ᱱᱟᱦᱟᱜ ᱯᱨᱳᱜᱨᱟᱢ ᱢᱮᱱᱟᱜ ᱛᱟᱵᱚᱱᱟ 101 ᱱᱟᱦᱟᱜ᱾ ᱦᱳᱭ᱾ ᱫᱷᱤᱱᱟᱹᱝ ᱟᱜ ᱯᱨᱳᱜᱨᱟᱢ ᱢᱮᱥᱟ ᱞᱮᱠᱷᱟᱱ ᱫᱚ 101 ᱱᱟᱦᱟᱜ ᱦᱩᱭᱩᱜᱼᱟ᱾ ᱟᱨ ᱛᱮᱦᱮᱧ ᱫᱚ ᱯᱨᱳᱜᱨᱟᱢ ᱢᱮᱱᱟᱜ ᱛᱟᱵᱚᱱᱟ ᱱᱟᱦᱟᱜ ᱜᱟᱹᱨᱩᱲ ᱵᱚᱥᱟ᱾ ᱜᱟᱹᱨᱩᱲ ᱜᱟᱥᱟ, ᱜᱟᱹᱨᱩᱲ ᱵᱚᱥᱟ ᱵᱮᱛᱱᱚᱴᱤ᱾ ᱜᱟᱥᱟ ᱫᱚ ᱵᱟᱝ, ᱵᱟᱥᱟ᱾ ᱜᱟᱹᱨᱩᱲ ᱵᱚᱥᱟ ᱵᱮᱛᱱᱚᱴᱤ ᱨᱮ᱾ ᱵᱮᱛᱱᱚᱴᱤ᱾ ᱟᱨ ᱚᱸᱰᱮ ᱦᱚᱸ ᱟᱞᱮᱭᱟᱜ ᱥᱚᱨᱮᱥ ᱠᱷᱚᱱ ᱥᱚᱨᱮᱥ ᱯᱚᱛᱚᱵ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱹᱫᱤᱧ᱾ ᱦᱳᱭ᱾ ᱟᱫᱚ ᱛᱮᱦᱮᱧ ᱢᱟ ᱱᱟᱦᱟᱜ, ᱛᱮᱦᱮᱧ ᱚᱱᱠᱟᱱ ᱡᱟᱭᱜᱟ ᱨᱮ ᱢᱮᱱᱟᱜ ᱞᱮᱭᱟ ᱯᱟᱠᱴᱤᱭᱟᱹ ᱨᱮ᱾ ᱟᱫᱚ ᱡᱟᱦᱟᱸ ᱞᱮᱠᱟ ᱟᱞᱮ ᱞᱮ ᱪᱤᱱᱛᱟᱹ ᱞᱮᱜᱼᱟ ᱵᱚ ᱡᱟᱢᱠᱟᱣᱟ ᱢᱮᱱᱛᱮ, ᱟᱫᱚ ᱚᱱᱟ ᱡᱤᱱᱤᱥ ᱱᱟᱦᱟᱜ ᱱᱚᱝᱠᱟᱱ ᱞᱳᱠᱮᱥᱚᱱ ᱨᱮ ᱱᱤᱛᱚᱜ ᱢᱮᱱᱟᱜ ᱞᱮᱭᱟ, ᱱᱚᱰᱮ ᱚᱱᱟ ᱡᱟᱢᱠᱟᱣ ᱡᱤᱱᱤᱥ ᱛᱮᱫ ᱵᱟᱞᱮ ᱮᱨᱮᱧᱡᱽᱢᱮᱱᱴ ᱫᱟᱲᱮᱭᱟᱫᱟ᱾ ᱛᱚ ᱚᱱᱟ ᱫᱚ ᱱᱟᱦᱟᱜ ᱜᱟᱯᱟ ᱦᱟᱸᱰᱮ ᱜᱚᱨᱩᱲ ᱵᱚᱥᱟ ᱯᱨᱳᱜᱨᱟᱢ ᱪᱟᱵᱟ ᱠᱟᱛᱮ᱾ ᱪᱟᱵᱟ ᱠᱟᱛᱮ, ᱢᱟᱱᱮ ᱜᱚᱨᱩᱲ ᱜᱟᱯᱟ ᱫᱚ ᱱᱟᱦᱟᱜ ᱯᱨᱳᱜᱨᱟᱢ ᱵᱟᱹᱪᱩᱜ ᱛᱟᱵᱚᱱᱟ, ᱜᱟᱯᱟ ᱫᱚ ᱱᱟᱦᱟᱜ ᱜᱮᱯᱥ ᱜᱮᱭᱟ᱾ ᱟᱨ ᱚᱸᱰᱮ ᱠᱷᱚᱱ ᱨᱩᱣᱟᱹᱲ ᱠᱟᱛᱮ ᱱᱟᱦᱟᱜ ᱯᱩᱨᱟᱹ ᱢᱟᱱᱮ ᱚᱠᱟ ᱨᱮᱪᱚ ᱱᱟᱦᱟᱜ ᱞᱳᱠᱮᱥᱚᱱ ᱵᱮᱱ ᱴᱷᱤᱠᱟ᱾ ᱦᱳᱭ, ᱚᱱᱟ ᱫᱚ ᱱᱟᱦᱟᱜ ᱯᱮ ᱵᱟᱲᱟᱭ ᱫᱟᱲᱮᱭᱟᱜᱼᱟ᱾ ᱚᱱᱟ ᱫᱚ ᱜᱟᱯᱟ ᱦᱩᱭ ᱫᱟᱲᱮᱭᱟᱜᱼᱟ ᱠᱤ ᱢᱮᱭᱟᱝ ᱦᱩᱭ ᱫᱟᱲᱮᱭᱟᱜᱼᱟ, ᱚᱱᱟ ᱱᱟᱦᱟᱜ ᱴᱷᱤᱠ ᱵᱟᱞᱮ ᱫᱟᱲᱮᱭᱟᱜᱼᱟ᱾ ᱦᱮᱸ ᱥᱟᱨ, ᱜᱟᱯᱟ ᱫᱚ ᱜᱮᱯ ᱜᱮ ᱛᱟᱵᱚ ᱫᱚ᱾ ᱦᱮᱸ᱾ ᱦᱟᱸᱰᱮ ᱜᱮ ᱱᱟᱦᱟᱜ᱾ ᱟᱪᱪᱷᱟ, ᱴᱷᱤᱠ ᱜᱮᱭᱟ᱾ ᱯᱟᱨᱠ ᱠᱚᱵᱤᱱ ᱵᱩᱠᱤᱝ ᱟᱞᱮ ᱠᱟᱱᱟ? ᱦᱳᱭ᱾ ᱯᱟᱞᱮ ᱯᱟᱨᱠ ᱠᱚᱵᱤᱱ ᱵᱩᱠᱤᱝ ᱟᱞᱮ ᱠᱟᱱᱟ? ᱯᱟᱨᱠ᱾ ᱫᱮᱞᱟ ᱵᱚᱱ ᱧᱮᱞ ᱞᱮᱜᱮ ᱪᱮᱫ ᱯᱟᱨᱠ ᱢᱮᱱᱟᱜᱼᱟ ᱚᱸᱰᱮ ᱫᱚ᱾ ᱛᱚ ᱨᱚᱵᱤᱫᱟ, ᱟᱢ ᱦᱚᱸ ᱢᱤᱫ ᱵᱟᱨ ᱯᱚᱫ ᱠᱟᱛᱷᱟ ᱞᱟᱹᱭ ᱢᱮ ᱢᱟ᱾ ᱵᱟᱝ, ᱦᱟᱸᱰᱮ ᱟᱵᱚᱭᱤᱡ ᱰᱟᱭᱨᱮᱠᱴᱚᱨ ᱥᱟᱨ, ᱢᱟ᱾ ᱟᱪᱪᱷᱟ, ᱱᱚᱰᱮ ᱟᱞᱮ ᱵᱚᱱ ᱨᱚᱲ ᱜᱮᱭᱟ ᱱᱟᱦᱟᱜ᱾ ᱟᱞᱮ ᱛᱤᱞᱠᱟᱹ ᱵᱟᱵᱟ ᱚᱯᱮᱨᱟ ᱨᱤᱱᱤᱡ ᱡᱟᱦᱟᱸᱭ ᱯᱩᱨᱩᱠᱷᱟ ᱚᱵᱷᱤᱱᱮᱛᱟ ᱟᱨ ᱟᱞᱮ ᱢᱟᱱᱮ ᱫᱤᱥᱟᱹ ᱩᱫᱩᱜ ᱨᱮ ᱱᱟᱦᱟᱜ ᱡᱟᱦᱟᱸ ᱢᱮᱱᱟᱜ ᱟᱠᱟᱫ ᱠᱤᱱᱟ, ᱦᱳᱭ᱾ ᱨᱟᱫᱷᱟᱱᱟᱛᱷ ᱥᱟᱨ ᱛᱤᱠᱤᱱ᱾ ᱛᱤᱧᱟᱹ ᱠᱮᱢᱮᱨᱟ ᱦᱟᱱᱛᱮ ᱧᱚᱜ ᱢᱮ, ᱠᱮᱢᱮᱨᱟ ᱢᱮᱥᱮ ᱦᱟᱱᱛᱮ᱾ ᱨᱟᱫᱷᱟᱱᱟᱛᱷ ᱥᱟᱨ ᱛᱤᱠᱤᱱ, ᱱᱩᱠᱤᱱ ᱦᱚᱸ ᱢᱤᱫ ᱵᱟᱨ ᱯᱚᱫ ᱠᱟᱛᱷᱟ ᱠᱤᱱ ᱞᱟᱹᱭ ᱧᱚᱜᱟ᱾ ᱦᱳᱭ᱾ ᱟᱨ ᱥᱟᱨ, ᱪᱮᱫ ᱞᱮᱠᱟ ᱱᱮᱥ ᱱᱚᱜᱼᱚᱭ 100ᱴᱤ ᱯᱨᱳᱜᱨᱟᱢ ᱵᱚ ᱠᱚᱢᱯᱞᱤᱴ ᱠᱮᱜᱼᱟ, ᱟᱫᱚ ᱚᱱᱟ ᱤᱫᱤ ᱠᱟᱛᱮ? ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱡᱟᱦᱟᱸ ᱛᱤᱞᱠᱟᱹ ᱵᱟᱵᱟ ᱚᱯᱮᱨᱟ ᱯᱟᱠᱴᱤᱭᱟᱹ ᱥᱟᱨᱚᱥ ᱠᱚᱬᱟ ᱨᱮ, ᱟᱫᱚ ᱢᱟᱱᱮ 100ᱴᱤ ᱯᱨᱳᱜᱨᱟᱢ ᱞᱮ ᱠᱚᱢᱯᱞᱤᱴ ᱠᱮᱜᱼᱟ᱾ ᱦᱳᱭ᱾ ᱚᱱᱟ ᱢᱟ ᱟᱹᱰᱤ ᱠᱩᱥᱤ ᱨᱟᱹᱥᱠᱟᱹ ᱨᱮᱭᱟᱜ ᱠᱟᱛᱷᱟ ᱠᱟᱱᱟ᱾ ᱡᱟᱭᱦᱳᱠ, ᱩᱱᱟᱹᱜ ᱥᱮᱨᱢᱟ ᱯᱟᱨᱴᱤ ᱟᱹᱞᱤᱧ ᱛᱚ ᱢᱮᱱᱟᱜ ᱞᱤᱧ ᱜᱮᱭᱟ, ᱱᱚᱣᱟ ᱫᱚᱞ ᱨᱮᱜᱮ ᱢᱮᱱᱟᱜ ᱞᱤᱧᱟ, 5 ᱵᱚᱪᱷᱚᱨ ᱨᱮᱱᱟᱜ ᱱᱚᱣᱟ ᱫᱚ ᱞᱮᱵᱮᱫ ᱠᱮᱫᱟ᱾ ᱦᱳᱭ, ᱦᱳᱭ᱾ ᱟᱫᱚ ᱪᱟᱞᱟᱣᱮᱱ ᱥᱮᱨᱢᱟ ᱠᱚᱨᱮ ᱫᱚ ᱱᱩᱱᱟᱹᱜ ᱫᱚ ᱵᱟᱝ ᱦᱩᱭ ᱠᱟᱱᱟ, ᱟᱫᱚ ᱱᱮᱥᱚᱜ ᱫᱚ ᱡᱟ ᱡᱟᱹᱥᱛᱤ ᱜᱮ ᱦᱩᱭ ᱠᱟᱱᱟ᱾ ᱯᱨᱳᱜᱨᱟᱢ ᱫᱚ ᱟᱨᱦᱚᱸ ᱛᱟᱭᱚᱢ ᱛᱮ ᱢᱮᱱᱟᱜ ᱜᱮᱭᱟ ᱱᱟᱜ᱾ ᱟᱫᱚ ᱛᱮᱦᱮᱧᱟᱜ ᱱᱟᱭᱤᱴ ᱫᱚ ᱱᱟᱜ 100ᱴᱤ ᱞᱮ ᱠᱚᱢᱯᱞᱤᱴ ᱠᱮᱜᱼᱟ᱾ ᱦᱳᱭ, ᱦᱳᱭ, ᱦᱳᱭ᱾ ᱛᱚ ᱚᱱᱟᱜᱮ ᱟᱯᱮ ᱠᱚᱣᱟᱜ ᱡᱟᱦᱳ ᱠᱩᱥᱤ ᱟᱞᱮ ᱪᱮᱛᱟᱱ ᱨᱮ ᱫᱩᱞᱟᱹᱲ ᱢᱮᱱᱟᱜ ᱠᱷᱟᱹᱛᱤᱨ ᱛᱮᱦᱮᱧ ᱟᱞᱮ 100ᱴᱤ ᱦᱚᱸᱞᱮ ᱞᱮᱵᱮᱫ ᱦᱩᱭ ᱟᱠᱟᱫ ᱞᱮ᱾ ᱟᱫᱚ ᱚᱱᱟ ᱠᱚᱜᱮ ᱟᱹᱰᱤ ᱠᱩᱥᱤ, ᱟᱹᱰᱤ ᱨᱟᱹᱥᱠᱟᱹ ᱜᱮ ᱵᱩᱡᱷᱟᱹᱣᱮᱱᱟ᱾ ᱟᱯᱮ ᱠᱚ ᱢᱟ ᱥᱟᱱᱟᱢ ᱜᱮ ᱟᱨᱦᱚᱸ ᱚᱠᱟ ᱠᱚᱨᱮ ᱯᱨᱳᱜᱨᱟᱢ ᱢᱮᱱᱟᱜᱼᱟ, ᱧᱮᱞ ᱛᱟᱵᱚᱱ ᱯᱮ᱾ ᱡᱟᱦᱟᱸᱭ ᱠᱚ ᱟᱹᱣᱨᱤ ᱯᱮ ᱧᱮᱞ ᱜᱮᱭᱟ ᱛᱤᱞᱠᱟᱹ ᱵᱟᱵᱟ ᱚᱯᱮᱨᱟ, ᱟᱨ ᱛᱤᱞᱠᱟᱹ ᱵᱟᱵᱟ ᱚᱯᱮᱨᱟ ᱨᱮᱱᱟᱝ ᱢᱟ ᱱᱟᱦᱟᱜ ᱵᱟᱨᱭᱟ ᱯᱚᱛᱚᱵ ᱛᱟᱞᱮ ᱢᱮᱱᱟᱜᱼᱟ᱾ ᱛᱚ ᱱᱚᱣᱟ ᱡᱟᱦᱟᱸ 100ᱴᱤ ᱡᱟᱦᱟᱸ ᱱᱟᱦᱟᱜ ᱞᱮ ᱯᱟᱨᱚᱢ ᱠᱮᱜᱼᱟ, ᱯᱟᱨᱚᱢ ᱢᱟᱱᱮ ᱥᱮ ᱞᱮᱵᱮᱫ ᱠᱮᱜᱼᱟ, ᱚᱱᱟ ᱢᱟ ᱯᱟᱨᱚᱢ ᱟᱵᱚ ᱟᱹᱰᱤ ᱜᱟᱱ ᱡᱤᱞᱤᱧ ᱵᱩᱡᱷᱟᱹᱣ᱾ ᱛᱚ ᱱᱚᱣᱟ ᱫᱚ ᱱᱟᱦᱟᱜ, ᱱᱚᱣᱟ ᱫᱚ ᱦᱩᱭᱩᱜ ᱠᱟᱱᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱱᱚᱣᱟ ᱯᱚᱛᱚᱵ ᱠᱷᱟᱹᱛᱤᱨ ᱛᱮᱜᱮ ᱱᱟᱦᱟᱜ ᱱᱚᱣᱟ ᱫᱚ ᱨᱮᱠᱚᱨᱰ ᱵᱤᱴ ᱟᱠᱟᱱᱟ᱾ ᱨᱮᱠᱚᱨᱰ᱾ ᱦᱚᱸ, ᱟᱨ ᱯᱟᱞᱮᱱᱟᱜ ᱡᱟᱦᱟᱸ ᱛᱤᱱᱟᱹᱜ ᱜᱮ ᱴᱳᱴᱟᱞ ᱵᱚ ᱯᱨᱳᱜᱨᱟᱢᱟ, 125 ᱠᱤ 130, ᱚᱱᱟ ᱵᱷᱤᱛᱤᱨ ᱠᱷᱚᱱ ᱫᱚ ᱱᱟᱦᱟᱜ 100ᱴᱤ ᱪᱮᱛᱟᱱ, 100ᱴᱤ 100ᱴᱤ ᱫᱚ ᱱᱟᱦᱟᱜ ᱱᱚᱣᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟ, ᱟᱫᱷᱟ ᱫᱤᱱ ᱨᱮ ᱵᱟᱹᱜᱤ᱾ ᱯᱟᱸᱪᱴᱤ ᱜᱟᱱ ᱢᱮᱱᱟᱜᱼᱟ, ᱯᱟᱸᱪᱴᱤ ᱜᱟᱱ ᱟᱢᱟᱜ ᱠᱟᱛᱷᱟᱧ ᱩᱭᱦᱟᱹᱨ ᱞᱮᱠᱷᱟᱱ ᱫᱚ ᱯᱟᱸᱪᱴᱤ ᱜᱟᱱ ᱜᱮ᱾ ᱦᱳᱭ, ᱦᱳᱭ, ᱦᱳᱭ᱾ ᱵᱟᱝᱠᱷᱟᱱ 10ᱴᱤ᱾ ᱦᱮᱸ᱾ ᱮᱱᱛᱮ ᱨᱮᱦᱚᱸ 100ᱴᱤ ᱪᱮᱛᱟᱱ ᱨᱮᱫᱚ ᱱᱟᱦᱟᱜ ᱱᱚᱣᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟ, ᱟᱫᱷᱟ ᱫᱤᱱ ᱨᱮᱢ ᱵᱟᱹᱜᱤᱭᱟᱫᱤᱧ᱾ ᱱᱚᱣᱟ ᱯᱚᱛᱚᱵ ᱜᱮ ᱱᱟᱦᱟᱜ ᱛᱟᱵᱚᱞᱮ 100 ᱪᱟᱵᱟ ᱟᱠᱟᱫ᱾ ᱱᱤᱭᱟᱹ ᱜᱮ ᱢᱤᱫᱴᱟᱝ ᱯᱚᱧᱪᱟᱭᱮᱛ ᱨᱮ ᱪᱟᱨ ᱯᱟᱸᱪ ᱡᱟᱭᱜᱟ ᱫᱚ ᱜᱚ᱾ ᱟᱫᱚ ᱛᱟᱵᱚᱱ ᱦᱟᱸᱜ ᱟᱹᱞᱤᱧ ᱢᱟ ᱠᱮᱢᱮᱨᱟ ᱥᱟᱵ ᱨᱮᱞᱤᱧ ᱛᱟᱦᱮᱸ ᱞᱮᱱᱟ, ᱦᱮᱸ ᱪᱮ? ᱟᱫᱚ ᱱᱟᱦᱟᱜ ᱢᱟᱱᱮ ᱱᱚᱰᱮ ᱢᱤᱫ ᱛᱮᱫᱚ ᱱᱟᱦᱟᱜ ᱠᱟᱹᱴᱤᱡ ᱱᱟᱦᱟᱜ ᱵᱟᱯᱮ ᱧᱮᱞ ᱧᱚᱜ ᱞᱮᱫᱤᱧᱟ, ᱦᱮᱸ ᱪᱮ? ᱪᱮᱠᱟᱛᱮ, ᱱᱚᱣᱟ ᱠᱷᱟᱹᱛᱤᱨ ᱛᱮ ᱱᱟᱦᱟᱜ ᱟᱫᱚ ᱟᱹᱞᱤᱧ ᱠᱮᱢᱮᱨᱟ ᱥᱟᱵ ᱨᱮᱞᱤᱧ ᱛᱟᱦᱮᱸ ᱧᱚᱜ ᱞᱮᱱᱟ ᱠᱟᱹᱴᱤᱡ, ᱚᱱᱟ ᱠᱷᱟᱹᱛᱤᱨ ᱛᱮ ᱟᱫᱚ ᱱᱤᱛᱚᱜ ᱩᱛᱟᱹᱨ ᱱᱟᱦᱟᱜ ᱞᱤᱧ ᱦᱤᱡᱩᱜ ᱠᱟᱱᱟ᱾ ᱦᱳᱭ, ᱦᱳᱭ᱾ ᱟᱫᱚ ᱡᱟᱦᱳ, ᱢᱟᱱᱮ ᱟᱹᱞᱤᱧ ᱦᱚᱸ ᱟᱹᱰᱤ ᱠᱩᱥᱤ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱢᱟᱱᱮ ᱡᱟᱦᱟᱸ ᱛᱤᱱᱟᱹᱜ ᱥᱮᱨᱢᱟ ᱜᱮᱞᱤᱧ ᱡᱟᱛᱨᱟ ᱟᱠᱟᱜᱼᱟ, ᱟᱪᱪᱷᱟ᱾ ᱢᱟᱱᱮ ᱱᱤᱭᱟᱹ ᱥᱮᱨᱢᱟ ᱩᱛᱟᱹᱨ ᱱᱟᱦᱟᱜ 2025-26 ᱨᱮ ᱩᱛᱟᱹᱨ, ᱦᱳᱭ᱾ ᱢᱟᱱᱮ ᱛᱤᱞᱠᱟᱹ ᱵᱟᱵᱟ ᱚᱯᱮᱨᱟ ᱨᱮ ᱢᱟᱱᱮ 100 ᱫᱚ ᱱᱟᱦᱟᱜ ᱞᱤᱧ ᱞᱮᱵᱮᱫᱮᱜᱼᱟ᱾ ᱟᱪᱪᱷᱟ᱾ ᱟᱹᱰᱤ ᱠᱩᱥᱤ ᱠᱟᱛᱷᱟ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱡᱟᱦᱳ᱾ ᱦᱮᱸ ᱪᱮ? ᱟᱨ ᱪᱮᱫ ᱞᱤᱧ ᱨᱚᱲᱟ, ᱚᱱᱟ ᱢᱟ ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱦᱮᱸ, ᱴᱷᱤᱠ ᱜᱮᱭᱟ᱾ ᱢᱟᱱᱮ ᱨᱟᱹᱥᱠᱟᱹ ᱛᱮ ᱨᱟᱹᱥᱠᱟᱹ, ᱯᱩᱨᱟᱹ ᱨᱟᱹᱥᱠᱟᱹᱭ ᱵᱩᱡᱷᱟᱹᱣᱮᱫ ᱛᱟᱵᱚᱱᱟ᱾ ᱛᱚ ᱴᱷᱤᱠ ᱜᱮᱭᱟ ᱛᱟᱵᱚ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱱᱤᱝᱠᱟᱹ ᱫᱷᱟᱨᱟ ᱜᱮ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾